ᱱᱤᱭᱟᱹ ᱫᱚ ᱥᱟᱱᱟᱢ ᱜᱮ ᱮᱲᱮ ᱠᱟᱛᱷᱟ ᱠᱟᱱᱟ᱾ ᱵᱚᱞᱮ ᱟᱞᱮ ᱫᱚ ᱡᱚᱛᱚ ᱜᱮ ᱱᱟᱯᱟᱭ ᱜᱮ ᱢᱮᱱᱟᱜ ᱛᱤᱧᱟ, ᱤᱧ ᱨᱮᱱ ᱵᱟᱹᱵᱩ ᱱᱟᱯᱟᱭ ᱜᱮ ᱢᱮᱱᱟᱭ ᱛᱤᱧᱟ, ᱟᱨ ᱤᱧ ᱨᱮᱱ ᱠᱟᱹᱢᱤ ᱦᱚᱸ ᱵᱚᱞᱮ ᱱᱟᱯᱟᱭ᱾ ᱡᱚᱦᱟᱨ ᱜᱟᱛᱮ ᱠᱚ, ᱚᱱᱟ ᱵᱷᱤᱰᱤᱭᱳ ᱠᱞᱤᱯ ᱯᱷᱮᱥᱵᱩᱠ ᱵᱚᱱ ᱧᱮᱞ ᱮᱫᱟ, ᱚᱱᱟ ᱵᱷᱤᱰᱤᱭᱳ ᱠᱞᱤᱯ ᱨᱮ ᱡᱟᱦᱟᱸ ᱢᱤᱫᱴᱮᱡ ᱵᱷᱟᱭᱨᱟᱞ ᱠᱟᱱ ᱛᱟᱦᱮᱱᱟ ᱵᱷᱤᱰᱤᱭᱳ ᱠᱞᱤᱯ, ᱚᱱᱟ ᱵᱷᱤᱰᱤᱭᱳ ᱠᱞᱤᱯ ᱠᱟᱱ ᱜᱮᱭᱟ ᱡᱟᱦᱟᱸ ᱫᱚ ᱢᱤᱫᱴᱮᱡ ᱵᱟᱯᱞᱟ ᱛᱩᱞᱩᱡ ᱢᱤᱫᱴᱮᱡ ᱡᱟᱶᱟᱭ ᱠᱚᱲᱟᱭ ᱧᱩᱨᱦᱩᱜ ᱠᱟᱱᱟ, ᱜᱚᱡᱚᱜ ᱠᱟᱱᱟ, ᱚᱱᱠᱟ ᱵᱟᱲᱟᱭ ᱧᱟᱢᱚᱜ ᱠᱟᱱ ᱛᱟᱦᱮᱱᱟ ᱢᱤᱫᱴᱟᱝ ᱵᱷᱟᱭᱨᱟᱞ ᱵᱷᱤᱰᱤᱭᱳ ᱨᱮ᱾ ᱮᱠᱪᱩᱭᱮᱞᱤ ᱜᱟᱛᱮ ᱠᱚ, ᱟᱭᱢᱟ ᱤᱭᱩᱴᱩᱵᱟᱨ ᱠᱚ ᱢᱮᱱᱮᱫ ᱠᱟᱱ ᱛᱟᱦᱮᱱᱟ ᱱᱩᱭ ᱫᱚ ᱥᱟᱹᱨᱤᱜᱮ ᱜᱚᱡ ᱮᱱᱟ ᱢᱮᱱᱛᱮ, ᱟᱨ ᱟᱭᱢᱟ ᱞᱮᱠᱟ ᱠᱟᱛᱷᱟ ᱠᱚ ᱢᱮᱱᱮᱫ ᱠᱟᱱ ᱛᱟᱦᱮᱱᱟ᱾ ᱟᱨ ᱤᱧᱟᱹᱜ ᱵᱷᱤᱰᱤᱭᱳ ᱯᱟᱹᱦᱤᱞ ᱨᱮ ᱡᱩᱫᱤ ᱯᱮ ᱧᱮᱞ ᱠᱟᱜ ᱠᱷᱟᱡ, ᱟᱨ ᱡᱩᱫᱤ ᱵᱟᱯᱮ ᱧᱮᱞ ᱠᱟᱜ ᱠᱷᱟᱡ, ᱚᱱᱟ ᱪᱮᱱᱮᱞ ᱨᱮ ᱥᱮᱱ ᱛᱮ ᱵᱷᱤᱰᱤᱭᱳ ᱯᱮ ᱧᱮᱞ ᱫᱟᱲᱮᱭᱟᱜᱼᱟ ᱜᱟᱛᱮ ᱠᱚ᱾ ᱤᱧ ᱡᱟᱦᱟᱱᱟᱜ ᱪᱮᱱᱮᱞ ᱨᱮ ᱡᱟᱦᱟᱸᱴᱟᱜ ᱵᱷᱤᱰᱤᱭᱳ ᱜᱤᱧ ᱵᱮᱱᱟᱣ ᱮᱫᱟ, ᱛᱚ ᱥᱟᱹᱨᱤ ᱠᱟᱛᱷᱟ ᱜᱮ ᱟᱯᱞᱳᱰ ᱨᱮᱧ ᱠᱩᱨᱩᱢᱩᱴᱩᱭᱮᱫᱟ, ᱮᱱᱛᱮ ᱚᱰᱤᱭᱮᱱᱥ ᱠᱚ ᱴᱷᱮᱱ ᱥᱮ ᱮᱲᱮ ᱨᱚᱲ ᱵᱟᱝ ᱥᱟᱱᱟᱭᱮᱫᱤᱧ ᱠᱟᱱᱟ᱾ ᱢᱮᱱᱠᱷᱟᱱ ᱟᱯᱮ ᱚᱠᱚᱭ ᱠᱚ ᱮᱲᱮ ᱠᱚ ᱨᱚᱲᱟ, ᱩᱱᱠᱩ ᱠᱚᱯᱮ ᱥᱟᱯᱳᱨᱴ ᱠᱚ ᱠᱟᱱᱟ, ᱟᱨ ᱩᱱᱠᱩᱣᱟᱜ ᱪᱮᱱᱮᱞ ᱯᱮ ᱥᱟᱵᱥᱠᱨᱟᱭᱤᱵ ᱮᱫᱟ, ᱩᱱᱠᱩᱣᱟᱜ ᱯᱮ ᱞᱟᱭᱤᱠ ᱮᱫᱟ, ᱟᱨ ᱤᱧᱟᱹᱜ ᱫᱚ ᱵᱟᱯᱮ ᱞᱟᱭᱤᱠ ᱮᱫᱟ᱾ ᱮᱱᱛᱮ ᱤᱧ ᱫᱚ ᱱᱮᱛᱟᱨ ᱢᱟ ᱡᱟᱦᱟᱸᱭ ᱜᱮ ᱥᱟᱹᱨᱤ ᱠᱟᱛᱷᱟ ᱨᱮᱢ ᱪᱟᱞᱟᱜᱼᱟ, ᱥᱟᱹᱨᱤᱭᱟᱜ ᱢᱮᱱᱟ, ᱩᱱᱠᱩ ᱥᱮᱫ ᱫᱚ ᱵᱟᱠᱚ ᱪᱟᱞᱟᱜᱼᱟ᱾ ᱵᱟᱲᱟᱭ ᱜᱮᱭᱟᱵᱚᱱ, ᱡᱮ ᱵᱟᱹᱲᱤᱡ ᱠᱚ ᱨᱚᱲᱟ, ᱚᱱᱛᱮ ᱥᱮᱫ ᱦᱚᱲ ᱠᱚ ᱪᱟᱞᱟᱜᱼᱟ᱾ ᱮᱠᱪᱩᱭᱮᱞᱤ ᱥᱟᱹᱨᱤ ᱠᱟᱛᱷᱟ, ᱚᱱᱟ ᱠᱚ ᱠᱟᱛᱷᱟ ᱵᱟᱝ ᱢᱮᱱ ᱠᱟᱛᱮ ᱛᱚ ᱥᱟᱹᱨᱤ ᱠᱟᱛᱷᱟᱧ ᱞᱟᱹᱭ ᱵᱚᱱᱟ᱾ ᱚᱱᱟ ᱞᱟᱦᱟᱨᱮ ᱢᱤᱫᱴᱮᱱ ᱡᱟᱦᱟᱸ ᱵᱷᱤᱰᱤᱭᱳ ᱵᱷᱟᱭᱨᱟᱞ ᱠᱟᱱ ᱛᱟᱦᱮᱱᱟ, ᱢᱤᱫᱴᱮᱱ ᱡᱟᱶᱟᱭ ᱠᱚᱲᱟ ᱵᱟᱹᱦᱩ ᱠᱩᱲᱤᱭᱟᱜ, ᱵᱚᱞᱮ ᱢᱤᱫᱴᱮᱱ ᱡᱟᱶᱟᱭ ᱠᱚᱲᱟ ᱧᱩᱨᱦᱟᱹ ᱮᱱᱟ, ᱧᱩᱨᱦᱟᱹ ᱠᱟᱛᱮ ᱜᱚᱡ ᱮᱱᱟ, ᱚᱱᱠᱟ ᱨᱮᱯᱮ ᱨᱮᱯᱮ ᱠᱟᱛᱮ ᱚᱱᱠᱟ ᱵᱷᱤᱰᱤᱭᱳ ᱵᱷᱟᱭᱨᱟᱞ ᱠᱟᱱ ᱛᱟᱦᱮᱸ ᱠᱟᱱᱟ᱾ ᱮᱠᱪᱩᱭᱮᱞᱤ ᱜᱟᱛᱮ ᱠᱚ, ᱱᱚᱣᱟᱧ ᱞᱟᱹᱭ ᱟᱯᱮ ᱠᱟᱱᱟ, ᱵᱟᱭ ᱜᱚᱡ ᱠᱟᱱᱟ ᱟᱨ ᱵᱟᱝ ᱪᱤᱠᱟᱹᱣ ᱠᱟᱱᱟ᱾ ᱟᱨ ᱚᱱᱟ ᱠᱟᱛᱷᱟ ᱥᱟᱹᱨᱤ ᱜᱮ ᱟᱹᱠᱤᱱᱟᱜ ᱢᱚᱪᱟ ᱛᱮᱵᱚᱱ ᱟᱸᱡᱚᱢᱟ, ᱡᱟᱦᱟᱸᱭ ᱵᱟᱹᱦᱩ ᱠᱩᱲᱤᱭᱟᱜ ᱡᱟᱦᱟᱸ ᱵᱟᱯᱞᱟ ᱦᱩᱭᱩᱜ ᱠᱟᱱ ᱛᱟᱦᱮᱸ ᱠᱟᱱᱟ, ᱟᱨ ᱮᱸᱜᱟᱛ ᱛᱮᱭᱟᱜ ᱦᱚᱸ ᱠᱟᱛᱷᱟ ᱵᱚᱱ ᱟᱸᱡᱚᱢᱟ, ᱵᱚᱞᱮ ᱥᱟᱹᱨᱤ ᱜᱮ ᱜᱚᱡ ᱮᱱᱟ ᱥᱮ ᱵᱟᱹᱠᱤᱱ ᱜᱚᱡ ᱠᱟᱱᱟ, ᱥᱮ ᱪᱮᱫ ᱞᱮᱠᱟ ᱯᱟᱨᱚᱢ ᱮᱱᱟ᱾ ᱤᱧ ᱦᱚᱸ ᱞᱟᱦᱟ ᱨᱤᱧ ᱞᱟᱹᱭ ᱢᱚᱡᱽ ᱜᱮ ᱯᱟᱨᱚᱢ ᱮᱱᱟ, ᱜᱟᱛᱮ ᱠᱚ ᱥᱟᱹᱨᱤ ᱜᱮ ᱢᱚᱡᱽ ᱜᱮ ᱯᱟᱨᱚᱢ ᱮᱱᱟ᱾ ᱪᱮᱫᱟᱜ ᱥᱮ ᱩᱱᱠᱤᱱᱟᱜ ᱢᱚᱪᱟ ᱛᱮ ᱠᱷᱩᱫ ᱵᱚᱱ ᱟᱸᱡᱚᱢ ᱠᱟᱜ ᱞᱮᱜᱮ᱾ ᱱᱟᱯᱟᱭ ᱜᱮ ᱢᱮᱱᱟᱜ ᱛᱤᱧᱟ᱾ ᱥᱟᱱᱟᱢᱟᱜ ᱢᱚᱡᱽ ᱜᱮ ᱱᱤᱛᱚᱜ ᱯᱟᱨᱚᱢ ᱠᱟᱱ ᱛᱤᱧᱟ᱾ ᱟᱨ ᱱᱤᱛᱚᱜ ᱱᱟᱯᱟᱭ ᱜᱮ ᱢᱮᱱᱟᱜ ᱛᱤᱧᱟ᱾ ᱟᱫᱚ ᱟᱹᱞᱤᱧ ᱫᱚ ᱵᱟᱱᱟ ᱦᱚᱲ ᱱᱟᱯᱟᱭ ᱜᱮ ᱢᱮᱱᱟᱜ ᱟᱠᱟᱫ ᱞᱤᱧᱟ, ᱵᱟᱱᱟ ᱦᱚᱲ ᱢᱚᱡᱽ ᱜᱮ᱾ ᱵᱚᱞᱮ ᱱᱟᱥᱮᱱᱟᱜ ᱫᱚ ᱵᱚᱞᱮ ᱫᱤᱥᱟᱹ ᱫᱚᱭ ᱫᱤᱥᱟᱹ ᱞᱮᱱ ᱜᱮᱭᱟ, ᱤᱧ ᱦᱚᱸ ᱱᱟᱥᱮ ᱱᱟᱥᱮ ᱫᱚᱠᱚ ᱞᱟᱹᱭᱟᱹᱧ ᱠᱟᱱ ᱛᱟᱦᱮᱱ ᱜᱮᱭᱟ᱾ ᱟᱪᱪᱷᱟ᱾ ᱟᱫᱚ ᱚᱱᱟ ᱛᱟᱭᱱᱚᱢ ᱛᱮᱫᱚ ᱥᱟᱱᱟᱢᱟᱜ ᱢᱚᱡᱽ ᱛᱮᱜᱮ ᱯᱟᱨᱚᱢ ᱠᱟᱱᱟ, ᱱᱟᱯᱟᱭ ᱛᱮᱜᱮ᱾ ᱱᱚᱰᱮ ᱦᱚᱸ ᱦᱮᱡ ᱨᱩᱣᱟᱹᱲ ᱠᱟᱛᱮ ᱢᱚᱡᱽ ᱛᱮᱜᱮ ᱱᱟᱯᱟᱭ ᱛᱮᱜᱮ ᱯᱟᱨᱚᱢ ᱠᱟᱱᱟ᱾ ᱟᱨ ᱵᱚᱞᱮ ᱵᱟᱱᱟ ᱦᱚᱲ ᱱᱚᱜᱼᱚᱭ ᱢᱮᱱᱟᱜ ᱟᱠᱟᱫ ᱞᱤᱧ ᱜᱮᱭᱟ ᱵᱚᱞᱮ᱾ ᱟᱫᱚ ᱱᱚᱝᱠᱟ ᱟᱹᱣᱲᱤ ᱥᱟᱹᱣᱲᱤ ᱵᱷᱤᱰᱤᱭᱳ ᱯᱮ ᱵᱮᱱᱟᱣ ᱮᱫᱟ, ᱱᱚᱣᱟ ᱫᱚ ᱵᱚᱞᱮ ᱟᱞᱚ ᱯᱮ ᱵᱮᱱᱟᱣᱟ, ᱵᱟᱱᱟ ᱦᱚᱲ ᱱᱚᱜᱼᱚᱭ ᱵᱚᱞᱮ ᱢᱚᱡᱽ ᱜᱮ ᱢᱮᱱᱟᱜ ᱟᱠᱟᱫ ᱞᱤᱧᱟ᱾ ᱦᱮᱸ ᱜᱟᱛᱮ ᱠᱚ, ᱱᱚᱜᱼᱚᱭ ᱠᱩᱲᱤᱭᱟᱜ ᱛᱮᱨᱚ ᱵᱚᱱ ᱧᱮᱞ ᱥᱮ ᱟᱡ ᱜᱚ ᱵᱚᱱ ᱞᱟᱹᱭ ᱠᱮᱫᱟ, ᱵᱚᱞᱮ ᱦᱮᱸ ᱥᱟᱹᱨᱤ ᱜᱮ ᱢᱤᱫ ᱜᱷᱟᱹᱲᱤᱡ ᱵᱮᱦᱩᱥ ᱞᱮᱱ ᱜᱮᱭᱟ ᱟᱨ ᱤᱭᱟᱹ ᱞᱮᱱ ᱜᱮᱭᱟ᱾ ᱱᱚᱣᱟ ᱪᱮᱫ ᱠᱷᱟᱹᱛᱤᱨ ᱛᱮ ᱦᱩᱭᱩᱜ ᱠᱟᱱᱟ ᱵᱮᱦᱩᱥ, ᱱᱚᱣᱟ ᱠᱚᱧ ᱞᱟᱹᱭ ᱠᱟᱜ ᱯᱮ ᱜᱮᱭᱟ᱾ ᱵᱚᱞᱮ ᱤᱧᱟᱹᱜ ᱪᱮᱱᱮᱞ ᱨᱮ ᱥᱮᱱ ᱠᱟᱛᱮ ᱯᱮ ᱧᱮᱞ ᱯᱮ᱾ ᱱᱩᱭ ᱮᱸᱜᱟᱛ ᱦᱚᱸᱧ ᱞᱟᱹᱭ ᱮᱫᱟ ᱵᱟᱝ ᱢᱚᱡᱽ ᱜᱮ ᱢᱮᱱᱟᱜ ᱠᱤᱱᱟ, ᱟᱨ ᱵᱟᱹᱦᱩ ᱠᱩᱲᱤ ᱦᱚᱸ ᱥᱣᱤᱠᱟᱨ ᱫᱟ ᱵᱚᱞᱮ ᱥᱟᱹᱨᱤ ᱜᱮ ᱟᱹᱞᱤᱧ ᱫᱚ ᱢᱚᱡᱽ ᱜᱮ ᱢᱮᱱᱟᱜ ᱞᱤᱧᱟ, ᱢᱚᱡᱽ ᱛᱮ ᱵᱟᱯᱞᱟ ᱯᱟᱨᱚᱢ ᱮᱱᱟ᱾ ᱵᱟᱨ ᱫᱷᱟᱣ ᱵᱷᱤᱰᱤᱭᱳᱧ ᱟᱯᱞᱳᱰ ᱮᱫᱟ ᱟᱨ ᱵᱟᱱᱟᱨ ᱚᱱᱠᱟ ᱜᱤᱧ ᱞᱟᱹᱭ ᱮᱫᱟ᱾ ᱢᱤᱫᱴᱮᱱ ᱵᱟᱲᱟᱭ ᱯᱮ ᱛᱤᱱᱟᱹᱜ ᱵᱷᱤᱭᱩᱡᱽ ᱦᱮᱡ ᱠᱟᱱᱟ? ᱮᱠᱮᱱ 8 ᱵᱷᱤᱭᱩᱡᱽ ᱦᱮᱡ ᱠᱟᱱᱟ ᱜᱟᱛᱮ ᱠᱚ, 8 ᱵᱷᱤᱭᱩᱡᱽ᱾ ᱮᱱᱛᱮ ᱥᱟᱹᱨᱤ ᱠᱟᱛᱷᱟ ᱞᱟᱹᱭ ᱞᱟᱹᱜᱤᱫ ᱚᱱᱠᱟ ᱜᱮ ᱦᱤᱡᱩᱜᱼᱟ᱾ ᱟᱨ ᱮᱲᱮ ᱠᱟᱛᱷᱟᱢ ᱞᱟᱹᱭ ᱞᱮᱠᱷᱟᱱ 17,000, 20,000, 1 ᱞᱟᱠᱷ ᱦᱟᱹᱵᱤᱡ ᱛᱮ ᱪᱟᱞᱟᱣ ᱵᱷᱤᱭᱩᱡᱽ ᱪᱟᱞᱟᱣ ᱠᱟᱱᱟ᱾ ᱚᱱᱟ ᱵᱩᱡᱽ ᱫᱟᱲᱮᱭᱟᱜ ᱯᱮ ᱵᱚᱞᱮ ᱥᱟᱹᱨᱤᱭᱟᱜ ᱨᱮ ᱛᱤᱱᱟᱹᱜ ᱢᱮᱱᱟᱜᱼᱟ ᱟᱨ ᱮᱲᱮᱭᱟᱜ ᱨᱮ ᱛᱤᱱᱟᱹᱜ᱾ ᱯᱟᱹᱛᱭᱟᱹᱜ ᱯᱮ ᱜᱟᱛᱮ ᱠᱚ, ᱤᱧᱟᱹᱜ ᱵᱷᱤᱰᱤᱭᱳ ᱨᱮ ᱡᱟᱦᱟᱸ ᱛᱤᱱᱟᱹᱜ ᱤᱧ ᱟᱯᱞᱳᱰᱟ ᱵᱚᱞᱮ ᱵᱷᱟᱜᱮᱭᱟᱜ ᱜᱮ᱾ ᱟᱨ ᱱᱚᱣᱟ ᱵᱷᱤᱰᱤᱭᱳ ᱫᱚ ᱥᱟᱹᱨᱤᱭᱟᱜ ᱠᱟᱱᱟ, ᱟᱨ ᱥᱟᱹᱨᱤᱜᱮ ᱵᱟᱹᱠᱤᱱ ᱪᱤᱠᱟᱹᱣ ᱠᱟᱱᱟ᱾ ᱟᱨ ᱪᱮᱫ ᱥᱟᱨᱪ ᱠᱟᱛᱮ, ᱨᱤᱥᱟᱨᱪ ᱠᱟᱛᱮ, ᱦᱟᱱᱛᱮ ᱱᱟᱛᱮ ᱜᱩᱜᱚᱞ ᱵᱩᱜᱚᱞ ᱠᱟᱛᱮ, ᱴᱟᱭᱤᱢ ᱞᱟᱜᱟᱣ ᱠᱟᱛᱮ ᱟᱯᱮᱧ ᱞᱟᱹᱭ ᱟᱯᱮ ᱠᱟᱱᱟ ᱜᱟᱛᱮ ᱠᱚ, ᱢᱮᱱᱠᱷᱟᱱ ᱟᱯᱮ ᱵᱟᱯᱮ ᱠᱩᱥᱤᱭᱟᱛᱤᱧ ᱠᱟᱱᱟ ᱟᱨ ᱵᱟᱯᱮ ᱥᱟᱵᱥᱠᱨᱟᱭᱤᱵ ᱫᱟ᱾ ᱚᱱᱟ ᱠᱚᱫᱚ ᱛᱷᱚᱲᱟ ᱜᱟᱱ ᱫᱩᱠ ᱫᱚ ᱵᱩᱡᱷᱟᱹᱜ ᱠᱟᱱᱟ᱾ ᱴᱷᱤᱠ ᱜᱮᱭᱟ ᱜᱟᱛᱮ ᱠᱚ, ᱚᱱᱟ ᱫᱚ ᱟᱯᱮᱭᱟᱜ ᱨᱟᱭ ᱠᱟᱱᱟ᱾ ᱡᱩᱫᱤ ᱡᱟᱦᱟᱸᱭ ᱟᱨ ᱵᱟᱯᱮ ᱯᱟᱹᱛᱭᱟᱹᱜ ᱠᱟᱱ ᱠᱷᱟᱱ, ᱡᱟᱦᱟᱸᱭ ᱠᱚᱣᱟᱜ ᱵᱷᱤᱰᱤᱭᱳ ᱨᱮ ᱪᱟᱞᱟᱜ ᱯᱮ, ᱟᱨ ᱩᱱᱠᱩ ᱜᱮ, ᱩᱱᱠᱩ ᱤᱭᱩᱴᱩᱵᱟᱨ ᱜᱮ ᱱᱤᱛᱚᱜ ᱠᱚ ᱞᱟᱹᱭ ᱮᱫᱟ, ᱵᱚᱞᱮ ᱵᱟᱝ, ᱦᱚᱲ ᱟᱭᱢᱟ ᱞᱮᱠᱟ ᱠᱚ ᱨᱚᱲ ᱮᱫᱟ, ᱵᱚᱞᱮ ᱦᱮᱸ, ᱚᱱᱠᱟᱭᱮᱱᱟ, ᱦᱟᱱᱠᱟᱭᱮᱱᱟ, ᱡᱟᱦᱟᱱᱟᱜ ᱵᱷᱤᱭᱩᱡᱽ ᱧᱟᱢ ᱵᱟᱠᱷᱨᱟ, ᱚᱱᱠᱟ ᱟᱭᱢᱟ ᱠᱟᱛᱷᱟ ᱠᱚ ᱨᱚᱲ ᱮᱫᱟ᱾ ᱜᱟᱛᱮ ᱠᱚ, ᱟᱨ ᱪᱮᱫ, ᱤᱧ ᱫᱚ ᱪᱮᱫ ᱥᱟᱹᱨᱤ ᱠᱟᱛᱷᱟᱧ ᱞᱟᱹᱭ ᱞᱮᱫᱟ, ᱤᱧ ᱫᱚ ᱵᱷᱤᱭᱩᱡᱽ ᱧᱟᱢ ᱵᱟᱠᱷᱨᱟ ᱫᱚ ᱵᱟᱝ, ᱟᱨ ᱥᱟᱹᱨᱤ ᱠᱟᱛᱷᱟ ᱵᱟᱲᱟᱭ ᱦᱚᱪᱚ ᱯᱮ ᱞᱟᱹᱜᱤᱫ᱾ ᱴᱷᱤᱠ ᱜᱮᱭᱟ, ᱚᱱᱟ ᱫᱚ ᱟᱯᱮ ᱛᱟᱞᱟᱨᱮ ᱢᱮᱱᱟᱜᱼᱟ᱾ ᱟᱯᱮ ᱠᱩᱥᱤᱭᱟᱛᱤᱧ ᱠᱷᱟᱱ ᱫᱚ ᱞᱟᱭᱤᱠ ᱛᱤᱧ ᱯᱮ, ᱵᱟᱯᱮ ᱠᱩᱥᱤᱭᱟᱜ ᱠᱷᱟᱱ ᱫᱚ ᱟᱞᱚᱯᱮ ᱞᱟᱭᱤᱠᱟ, ᱠᱳᱭ ᱫᱤᱠᱠᱟᱛ ᱵᱟᱝ ᱠᱟᱱᱟ᱾ ᱤᱧᱟᱹᱜ ᱟᱥᱟ ᱢᱮᱱᱟᱜᱼᱟ ᱵᱚᱞᱮ, ᱤᱧᱟᱹᱜ ᱯᱟᱹᱛᱭᱟᱹᱣ ᱛᱟᱦᱮᱱᱟ ᱵᱚᱞᱮ, ᱡᱩᱫᱤ ᱟᱯᱮ ᱯᱮ ᱤᱧᱟᱹᱜ ᱵᱷᱤᱰᱤᱭᱳ ᱠᱩᱥᱤᱭᱟᱜᱼᱟ, ᱚᱱᱟ ᱫᱚ ᱞᱟᱭᱤᱠ ᱦᱤᱡᱩᱜ ᱠᱟᱱ ᱛᱤᱧᱟ᱾ ᱪᱤᱠᱟᱹᱧ ᱵᱟᱰᱟᱭᱟ? ᱧᱮᱞ ᱦᱚᱸ ᱯᱮ ᱧᱮᱞᱟ, ᱠᱞᱤᱠ ᱦᱚᱸ ᱯᱮ ᱠᱞᱤᱠ ᱛᱷᱟᱢᱵᱱᱮᱞ ᱨᱮ᱾ ᱛᱷᱟᱢᱵᱱᱮᱞ ᱧᱮᱞ ᱛᱮ ᱤᱧᱟᱹᱜ ᱯᱷᱮᱥ ᱛᱟᱦᱮᱱ ᱠᱷᱟᱱ ᱵᱩᱡᱽ ᱯᱮ ᱱᱩᱭᱟᱜ ᱠᱟᱛᱷᱟ ᱫᱚ ᱥᱟᱹᱨᱤ ᱜᱮᱭᱟ, ᱥᱟᱹᱨᱤ ᱜᱮ ᱞᱟᱹᱭᱟ᱾ ᱟᱫᱚ ᱚᱱᱟᱛᱮ ᱞᱟᱭᱤᱠ ᱡᱟᱹᱨᱩᱲ ᱠᱟᱱᱟ, ᱧᱮᱞ ᱡᱟᱹᱨᱩᱲ ᱠᱟᱱᱟ ᱵᱷᱤᱰᱤᱭᱳ ᱠᱚ᱾ ᱴᱷᱤᱠ ᱜᱮᱭᱟ, ᱛᱚ ᱪᱮᱫ ᱡᱟᱹᱥᱛᱤᱧ ᱢᱮᱱᱟ, ᱚᱱᱟ ᱵᱩᱡᱽ ᱠᱮᱫᱟ ᱵᱚᱞᱮ ᱵᱟᱯᱞᱟ ᱠᱚ ᱢᱚᱡᱽ ᱜᱮ ᱯᱟᱨᱚᱢ ᱮᱱᱟ, ᱩᱱᱠᱤᱱᱟᱜ ᱢᱚᱪᱟ ᱛᱮ ᱠᱷᱩᱫ ᱪᱮᱫ ᱤᱧ ᱢᱮᱱᱟ, ᱢᱤᱫᱴᱮᱡ ᱤᱭᱩᱴᱩᱵᱟᱨ ᱠᱟᱱᱟ, ᱵᱟᱹᱧ ᱧᱮᱞ ᱠᱟᱫᱟ, ᱮᱱᱛᱮ ᱤᱧ ᱠᱮᱨᱟᱞᱟ ᱫᱤᱥᱚᱢ ᱨᱮ ᱢᱤᱱᱟᱹᱧᱟ, ᱵᱟᱹᱧ ᱧᱮᱞ ᱠᱟᱫᱟ ᱟᱨ ᱥᱮᱱ ᱛᱮ ᱤᱱᱴᱟᱨᱵᱷᱤᱭᱩ ᱵᱟᱹᱧ ᱦᱟᱛᱟᱣ ᱫᱟᱲᱮᱭᱟᱜᱼᱟ᱾ ᱟᱨ ᱡᱟᱦᱟᱸ ᱥᱚᱜ ᱟᱵᱚ ᱫᱤᱥᱚᱢᱤᱧ ᱪᱟᱞᱟᱜᱼᱟ ᱟᱨ ᱡᱩᱫᱤ ᱯᱮ ᱥᱟᱯᱳᱨᱴ ᱤᱧᱟ, ᱛᱚ ᱯᱩᱨᱟᱹ ᱥᱮᱱ ᱠᱟᱛᱮ ᱤᱱᱴᱟᱨᱵᱷᱤᱭᱩ ᱦᱟᱛᱟᱣ ᱠᱟᱛᱮ ᱡᱟᱦᱟᱱᱟᱜ ᱡᱤᱱᱤᱥ ᱜᱮ ᱥᱯᱚᱴ ᱤᱧ ᱞᱟᱹᱭ ᱯᱮᱭᱟ᱾ ᱟᱫᱚ ᱤᱧᱟᱹᱜ ᱪᱮᱞᱮᱧᱡᱽ ᱠᱟᱱᱟ ᱜᱟᱛᱮ ᱠᱚ, ᱴᱷᱤᱠ ᱜᱮᱭᱟ, ᱡᱟᱹᱥᱛᱤᱧ ᱢᱮᱱᱟ, ᱮᱸᱰᱮ ᱜᱤᱧ ᱢᱩᱪᱟᱹᱫ ᱮᱫᱟ᱾ ᱤᱱᱟᱹᱜ ᱜᱮ ᱠᱟᱛᱷᱟ ᱢᱮᱱ ᱠᱟᱛᱮ ᱢᱟ ᱟᱪᱪᱷᱟ, ᱡᱚᱦᱟᱨ᱾